ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱤᱧᱟᱜ ᱧᱩᱛᱩᱢ ᱞᱚᱵᱞᱤ᱾ ᱠᱚᱲᱟ ᱥᱤᱛ ᱠᱟᱹᱴᱩᱵ ᱛᱤᱧ ᱟᱹᱪᱩᱨᱮᱫ ᱠᱚᱣᱟ, ᱢᱮᱱᱠᱷᱟᱱ ᱱᱩᱜᱼᱩ ᱱᱩᱭ ᱤᱧᱮ ᱛᱟᱺᱜᱤ ᱦᱚᱪᱚ ᱟᱠᱟᱫᱤᱧᱟ᱾ ᱛᱟᱞᱟᱨᱮ ᱛᱟᱞᱟᱨᱮ ᱚᱠᱟᱨᱮ ᱨᱤᱪᱟᱨᱡᱽ ᱜᱚᱫ ᱟᱹᱧᱟ, ᱚᱱᱟ ᱨᱮᱜᱮ ᱫᱷᱚᱢᱚᱠᱮ ᱫᱮᱠᱷᱟᱣ ᱜᱚᱫ ᱟᱹᱧᱟ᱾ ᱟᱨ ᱢᱤᱫ ᱜᱷᱟᱹᱲᱤᱡ ᱤᱧ ᱛᱟᱺᱜᱤᱭᱮᱭᱟ, ᱡᱩᱫᱤ ᱵᱟᱭ ᱦᱤᱡᱩᱜᱼᱟ, ᱪᱟᱞᱟᱣ ᱡᱚᱝᱟ ᱟᱹᱧ᱾ ᱮ ᱞᱚᱵᱞᱤ! ᱞᱚᱵᱞᱤ! ᱦᱚᱸ᱾ ᱦᱮᱡ ᱮᱱᱟᱢ ᱵᱟ? ᱦᱳᱭ, ᱦᱮᱡ ᱩᱛᱟᱹᱨ ᱮᱱᱟᱹᱧ᱾ ᱛᱤᱱᱟᱹᱜ ᱞᱮᱴ ᱞᱮᱫ ᱛᱟᱦᱮᱸᱱᱟᱢ? ᱞᱮᱴ ᱞᱮᱫ ᱤᱧ᱾ ᱦᱳᱭ᱾ ᱠᱟᱹᱴᱤᱡ ᱛᱟᱞᱟᱝ ᱵᱩᱡᱷᱟᱹᱣ, ᱚᱲᱟᱜ ᱠᱷᱚᱡ ᱚᱰᱚᱠᱚᱜ ᱠᱟᱹᱴᱤᱡ ᱢᱩᱥᱠᱤᱞ ᱜᱚᱫᱚᱜ ᱠᱟᱱᱟ ᱱᱮᱛᱟᱨ ᱵᱩᱡᱷᱟᱹᱣ᱾ ᱢᱟᱱᱮ ᱚᱰᱚᱠ ᱯᱤᱪᱷᱤ ᱤᱧ ᱟᱭᱳ ᱢᱟᱱᱮ ᱠᱩᱞᱤᱧ ᱠᱟᱱᱟᱭ, "ᱵᱟᱹᱵᱩ, ᱚᱠᱟᱛᱮᱢ ᱥᱮᱱᱚᱜ ᱠᱟᱱᱟ?" ᱢᱟᱱᱮ ᱱᱮᱛᱟᱨ ᱤᱧ ᱪᱮᱛᱟᱱ ᱨᱮ ᱟᱹᱰᱤ ᱜᱟᱱ ᱱᱚᱡᱚᱨ ᱟᱞᱮ ᱚᱲᱟᱜ ᱦᱚᱲᱟᱜ᱾ ᱟᱪᱪᱷᱟ᱾ ᱯᱟᱞᱮ ᱡᱟᱦᱟᱸ ᱨᱮ ᱵᱟᱹᱦᱩ ᱠᱚᱭ ᱧᱟᱢᱮᱫ ᱠᱚᱣᱟ, ᱵᱩᱡᱷᱟᱹᱣ? ᱤᱧ ᱢᱟ ᱢᱚᱱᱮ ᱢᱚᱱᱮ ᱛᱮ ᱟᱢ ᱤᱫᱤ ᱥᱟᱱᱟᱧ ᱠᱟᱱᱟ, ᱵᱩᱡᱷᱟᱹᱣ? ᱦᱮᱸ᱾ ᱛᱚ ᱱᱚᱜᱼᱚ ᱱᱚᱣᱟ ᱚᱲᱟᱜ ᱦᱚᱲᱟᱜ ᱠᱟᱛᱷᱟ ᱩᱭᱦᱟᱹᱨ ᱵᱟᱲᱟ ᱠᱷᱟᱱ ᱜᱮ ᱟᱨᱦᱚᱸ ᱵᱟᱝ ᱤᱫᱤ ᱥᱟᱱᱟᱧ ᱠᱟᱱᱟ᱾ ᱪᱮᱫ ᱤᱧ ᱞᱟᱹᱭᱟ? ᱡᱟᱹᱦᱩ, ᱤᱧᱮᱢ ᱛᱟᱺᱜᱤ ᱠᱟᱹᱫᱤᱧᱟ, ᱟᱹᱰᱤ ᱟᱹᱰᱤ ᱥᱟᱨᱦᱟᱣ᱾ ᱢᱟᱱᱮᱧ ᱯᱟᱹᱛᱭᱟᱹᱜ ᱠᱟᱱᱟ, ᱟᱹᱰᱤ ᱡᱳᱨ ᱜᱮᱢ ᱠᱩᱥᱤᱭᱟᱹᱧ ᱠᱟᱱᱟ᱾ ᱯᱩᱨᱟᱹᱧ ᱯᱟᱹᱛᱭᱟᱹᱣ ᱩᱛᱟᱹᱨ ᱟᱠᱟᱱᱟ᱾ ᱱᱚᱜᱼᱚᱭ ᱡᱮᱢ ᱛᱟᱺᱜᱤᱧ ᱠᱟᱱᱟ, ᱱᱚᱣᱟ ᱠᱚ ᱧᱮᱞ ᱛᱮᱜᱮ ᱯᱩᱨᱟᱹᱧ ᱠᱩᱥᱤ ᱩᱛᱟᱹᱨ ᱟᱠᱟᱱᱟ, ᱵᱩᱡᱷᱟᱹᱣ? ᱟᱹᱰᱤ ᱡᱳᱨᱤᱧ ᱠᱩᱥᱤ ᱠᱟᱜ ᱢᱮᱭᱟ᱾ ᱟᱢ ᱪᱮᱫ ᱤᱧ ᱫᱚᱢᱮ ᱡᱳᱨ ᱵᱟᱢ ᱥᱤᱵᱤᱞᱤᱧ ᱠᱟᱱᱛᱮ? ᱤᱧ ᱥᱤᱵᱤᱞᱟᱢ ᱠᱟᱱ ᱜᱮᱭᱟ᱾ ᱥᱟᱹᱨᱤ? ᱥᱟᱹᱨᱤ ᱜᱮ᱾ ᱨᱚᱥᱜᱩᱞᱟᱹ ᱞᱮᱠᱟ? ᱨᱚᱥᱜᱩᱞᱟᱹ ᱠᱷᱚᱱ ᱡᱤᱞᱯᱤ ᱞᱟᱹᱰᱩ ᱠᱷᱚᱱ ᱟᱨᱦᱚᱸ ᱵᱷᱤᱛᱤᱨ ᱨᱮ᱾ ᱦᱚᱸ᱾ ᱦᱮᱸ? ᱦᱳᱭ᱾ ᱮ ᱵᱟᱯᱟ ᱨᱮ᱾ ᱤᱧ ᱦᱚᱸ ᱚᱱᱮ ᱯᱩᱨᱟᱹ ᱚᱱᱟ ᱪᱷᱮᱱᱟ ᱯᱩᱲᱟᱹ ᱠᱷᱚᱱ ᱦᱚᱸ ᱟᱨᱦᱚᱸ ᱦᱮᱲᱮᱢ ᱜᱮ ᱤᱧᱟᱹᱜ ᱫᱩᱞᱟᱹᱲ, ᱵᱩᱡᱷᱟᱹᱣ ᱥᱮ? ᱦᱮᱸ᱾ ᱟᱢ ᱪᱮᱛᱟᱱ ᱨᱮ᱾ ᱥᱟᱹᱨᱤ ᱥᱮ? ᱦᱮᱸ᱾ ᱟᱫᱚ ᱪᱮᱫ ᱤᱧ ᱞᱟᱹᱭᱮᱜᱼᱟ, ᱞᱚᱵᱷᱞᱤ, ᱵᱩᱡᱷᱟᱹᱣ ᱥᱮ? ᱦᱮᱸ᱾ ᱞᱚᱵᱷᱞᱤ, ᱟᱢ ᱢᱟ ᱞᱚᱵᱷᱞᱤ ᱛᱟᱢ ᱧᱩᱛᱩᱢ, ᱦᱮᱸ? ᱦᱮᱸ᱾ ᱟᱫᱚ ᱩᱠᱩ ᱪᱩᱠᱩ ᱞᱟᱝ ᱮᱱᱮᱡ ᱧᱚᱜᱟ ᱦᱟᱱᱟ ᱪᱷᱟᱢᱰᱟ ᱞᱟᱛᱟᱨ ᱨᱮ᱾ ᱵᱟᱝᱟ, ᱵᱟᱝᱟ, ᱤᱧᱟᱹᱜ ᱫᱚ ᱴᱟᱭᱤᱢ ᱯᱟᱹᱪᱩᱜ ᱠᱟᱜ, ᱤᱧ ᱫᱩᱧ ᱪᱟᱞᱟᱜᱼᱟ᱾ ᱪᱟᱞᱟᱜ ᱟᱢ? ᱦᱳᱭ, ᱤᱧ ᱫᱩᱧ ᱪᱟᱞᱟᱜᱼᱟ᱾ ᱚᱱᱮ ᱠᱟᱹᱴᱤᱡ ᱪᱚᱞᱚ ᱥᱮ᱾ ᱦᱤᱡᱩᱜ ᱢᱮᱥᱮ, ᱦᱤᱡᱩᱜ ᱢᱮᱥᱮ, ᱦᱤᱡᱩᱜ ᱢᱮᱥᱮ, ᱥᱟᱸᱜᱟᱛ ᱪᱷᱟᱢᱰᱟ ᱞᱟᱛᱟᱨ ᱨᱮ᱾ ᱚᱱᱮ ᱛᱚ ᱢᱚᱱᱮ ᱢᱟᱭ ᱫᱟᱹᱲᱮᱫ ᱛᱟᱢᱟ, ᱪᱚᱞᱚ᱾ ᱵᱟᱝᱟ, ᱴᱟᱭᱤᱢ ᱯᱟᱹᱪᱩᱜ ᱠᱟᱜ, ᱵᱟᱹᱧ ᱪᱟᱞᱟᱜᱼᱟ᱾ ᱪᱮᱫ ᱤᱧ ᱢᱮᱛᱟᱢᱟ, ᱪᱷᱟᱢᱰᱟ ᱞᱟᱛᱟᱨ ᱨᱮᱫᱚ ᱪᱮᱫ ᱠᱷᱟᱹᱛᱤᱨ ᱠᱚ ᱪᱟᱞᱟᱜᱼᱟ ᱦᱚᱲ? ᱵᱟᱝᱟ, ᱵᱟᱝᱟ, ᱪᱮᱫ ᱠᱷᱟᱹᱛᱤᱨ ᱠᱚ ᱪᱟᱞᱟᱜᱼᱟ? ᱢᱟᱱᱮ ᱫᱟᱜ ᱡᱟᱹᱯᱩᱫ ᱚᱠᱛᱚ, ᱵᱩᱡᱷᱟᱹᱣ? ᱦᱮᱸ᱾ ᱟᱞᱚ ᱠᱚ ᱞᱚᱦᱚᱫᱚᱜ ᱢᱟ, ᱩᱢᱩᱞᱚᱜ ᱵᱟᱠᱷᱨᱟ ᱪᱷᱟᱢᱰᱟ ᱞᱟᱛᱟᱨ ᱠᱚ ᱪᱟᱞᱟᱜᱼᱟ᱾ ᱟᱢ ᱢᱟ ᱠᱷᱟᱹᱞᱤ ᱥᱮᱱᱚᱜ ᱛᱮᱦᱚᱸ ᱟᱸᱴ ᱜᱮᱢ ᱵᱩᱡᱷᱟᱹᱣ ᱮᱫᱟ᱾ ᱢᱟ ᱞᱚᱦᱚᱫᱚᱜ ᱢᱮ, ᱛᱟᱞᱟ ᱯᱩᱲᱤᱭᱟᱹ ᱨᱮ ᱛᱤᱸᱜᱩ ᱠᱟᱛᱮ᱾ ᱦᱩᱰᱩᱨ ᱵᱤᱡᱽᱞᱤ ᱫᱟᱨᱟᱭ ᱠᱟᱱᱟᱭ ᱜᱩᱰᱩᱢ ᱰᱷᱟᱭ, ᱵᱟᱢ ᱴᱷᱤᱠᱟᱹ ᱫᱟᱲᱮᱭᱟᱜ ᱠᱟᱱᱟ᱾ ᱚᱱᱟ ᱢᱟ ᱴᱷᱤᱠᱟᱹ ᱢᱟᱧ ᱴᱷᱤᱠᱟᱹ ᱫᱟᱲᱮᱭᱟᱜ ᱠᱟᱱ ᱜᱮᱭᱟ᱾ ᱢᱤᱫ ᱫᱷᱟᱣ ᱵᱟᱝᱟ, ᱵᱟᱨ ᱫᱷᱟᱣ ᱵᱟᱝᱟ, ᱵᱟᱨ ᱵᱟᱨ ᱵᱟᱨᱚᱢᱵᱟᱨ ᱤᱧ ᱨᱤᱪᱟᱨᱡᱽ ᱠᱟᱣᱟᱫ ᱢᱮᱭᱟ ᱟᱢᱟᱜ ᱯᱷᱳᱱ᱾ ᱨᱤᱪᱟᱨᱡᱽ ᱪᱟᱵᱟ ᱛᱩᱞᱩᱡ ᱤᱧ ᱨᱤᱪᱟᱨᱡᱽ ᱠᱟᱜ, ᱨᱤᱪᱟᱨᱡᱽ ᱛᱟᱦᱮᱸ ᱛᱩᱞᱩᱡ ᱤᱧ ᱨᱤᱪᱟᱨᱡᱽ ᱠᱟᱜ᱾ ᱵᱮᱴᱨᱤ ᱪᱟᱵᱟ, ᱵᱮᱴᱨᱤ ᱛᱟᱦᱮᱸ ᱡᱚᱠᱷᱟ ᱦᱚᱸᱧ ᱨᱤᱪᱟᱨᱡᱽ ᱠᱟᱜ᱾ ᱮᱱᱛᱮ ᱨᱮᱦᱚᱸ ᱵᱟᱝ ᱟᱹᱧ ᱠᱟᱱᱟ᱾ ᱦᱳᱭ, ᱨᱤᱪᱟᱨᱡᱽ ᱢᱟᱢ ᱨᱤᱪᱟᱨᱡᱽ ᱟᱹᱧ ᱠᱟᱱ ᱜᱮ, ᱚᱱᱟ ᱢᱟ ᱤᱧ ᱦᱚᱸᱧ ᱵᱟᱰᱟᱭ ᱟᱠᱟᱫ ᱜᱮᱭᱟ᱾ ᱛᱚ ᱛᱮᱦᱮᱧ ᱫᱚ ᱴᱟᱭᱤᱢ ᱵᱟᱹᱪᱩᱜᱼᱟ, ᱜᱟᱯᱟ ᱛᱟᱱᱟ᱾ ᱟᱞᱚᱢ ᱨᱟᱹᱜᱤ ᱦᱚᱪᱚᱭᱤᱧᱟ ᱞᱚᱵᱞᱤ, ᱥᱩᱞᱩᱡ ᱛᱤᱧ ᱦᱩᱛᱩᱢ ᱢᱮᱭᱟ, ᱛᱷᱩ ᱛᱤᱧ ᱛᱩᱯᱩ ᱢᱮᱭᱟ, ᱚᱠᱟ ᱞᱮᱠᱟᱢ ᱵᱩᱡᱷᱟᱹᱣᱤᱧ ᱠᱟᱱᱟ? ᱜᱮᱸᱡᱟᱜ ᱛᱮ ᱡᱟᱸᱜᱟᱧ ᱟᱹᱨᱩᱵ ᱢᱮᱭᱟ᱾ ᱨᱟᱹᱜᱤ ᱦᱚᱪᱚᱧ ᱠᱟᱱᱟ, ᱦᱟᱱᱟ ᱱᱟᱣᱟᱭ ᱢᱮᱱ ᱦᱚᱪᱚᱧ ᱠᱟᱱᱟ᱾ ᱟᱢ ᱫᱚ ᱚᱱᱮ ᱚᱱᱠᱟᱢ ᱫᱩᱞᱟᱹᱲᱟᱹᱧ ᱠᱟᱱᱟ ᱵᱟ, ᱥᱩᱱᱩᱡ ᱛᱮᱢ ᱦᱩᱛᱩᱢᱤᱧᱟ, ᱦᱟᱱᱮ ᱛᱷᱩ ᱛᱮᱢ ᱦᱩᱛᱩᱢᱤᱧᱟ, ᱚᱱᱟ ᱫᱚ ᱫᱩᱞᱟᱹᱲ ᱛᱟᱢ ᱵᱟ? ᱦᱮᱸ, ᱦᱮᱸ, ᱪᱮᱫ ᱮᱢ ᱟᱹᱲᱤᱥ ᱮᱱᱛᱮ? ᱟᱫᱚᱢ ᱨᱟᱹᱜᱤ ᱦᱚᱪᱚᱧ ᱠᱟᱱ ᱠᱷᱟᱹᱛᱤᱨᱤᱧ ᱢᱮᱛᱟᱫ ᱢᱮᱭᱟ᱾ ᱤᱧ ᱫᱩᱧ ᱪᱟᱞᱟᱜ ᱠᱟᱱᱟ᱾ ᱫᱮᱞᱟ, ᱞᱚᱵᱞᱤ᱾ ᱪᱷᱟᱢᱰᱟ ᱞᱟᱛᱟᱨᱤᱧ ᱤᱫᱤᱭᱮᱭᱟ ᱢᱮᱱᱛᱮ ᱤᱧ ᱢᱚᱱᱮ ᱞᱮᱜᱼᱟ, ᱱᱩᱭ ᱦᱟᱱᱮ ᱮᱴᱟᱜ ᱥᱮᱱᱮ ᱩᱴᱷᱟᱹᱭᱮᱱᱟ᱾ ᱤᱥ, ᱵᱮᱠᱟᱨ ᱮᱱᱟ᱾ ᱤᱧ ᱨᱤᱪᱟᱨᱡᱽ ᱟᱫᱮᱭᱟ, ᱩᱱᱟᱹᱜ ᱫᱷᱟᱣ ᱤᱧ ᱨᱤᱪᱟᱨᱡᱽ ᱟᱫᱮᱭᱟ, ᱡᱷᱚᱛᱚ ᱯᱩᱭᱥᱟᱹ ᱵᱮᱠᱟᱨ ᱮᱱ ᱛᱤᱧᱟ᱾ ᱵᱟᱹᱧ ᱵᱟᱹᱜᱤᱭᱟᱭ ᱜᱮᱭᱟ᱾ ᱛᱤᱱᱟᱹᱜ ᱥᱟᱺᱜᱤᱧ ᱮᱢ ᱥᱮᱱᱚᱜ ᱠᱟᱱᱟ? ᱵᱟᱞᱟᱝ ᱵᱟᱹᱜᱤᱭᱟᱢᱟ, ᱟᱢ ᱡᱟᱦᱟᱸ ᱛᱤᱱᱟᱹᱜ ᱮᱢ ᱪᱟᱞᱟᱜᱼᱟ ᱥᱮ, ᱤᱧ ᱦᱚᱸ ᱚᱱᱟ ᱠᱷᱚᱱ ᱦᱚᱸ ᱰᱚᱵᱚᱞ ᱤᱧ ᱪᱟᱞᱟᱜᱼᱟ᱾ ᱟᱢ ᱡᱩᱫᱤ ᱰᱟᱹᱨ ᱰᱟᱹᱨ ᱛᱮᱢ ᱪᱟᱞᱟᱜᱼᱟ, ᱤᱧ ᱫᱚ ᱦᱟᱱᱟ ᱥᱟᱠᱟᱢ ᱥᱟᱠᱟᱢ ᱛᱤᱧ ᱛᱟᱲᱟᱢᱟ᱾ ᱟᱨ ᱡᱩᱫᱤ ᱟᱢ ᱥᱟᱠᱟᱢ ᱛᱮᱢ ᱪᱟᱞᱟᱜᱼᱟ ᱥᱮ, ᱤᱧ ᱫᱚ ᱨᱮᱦᱮᱫ ᱵᱷᱤᱛᱤᱨ ᱛᱤᱧ ᱛᱟᱲᱟᱢᱟ᱾ ᱱᱩᱭ ᱞᱚᱵᱞᱤ ᱫᱚ ᱦᱤᱡᱩᱜᱼᱟ ᱥᱮ ᱵᱟᱝ, ᱱᱚᱣᱟ ᱫᱟᱨᱮ ᱠᱚᱧ ᱜᱮᱨ ᱠᱮᱪᱟᱜ ᱤᱫᱤᱭᱟ ᱱᱟᱜ, ᱟᱹᱲᱤᱥ ᱜᱤᱧ ᱵᱩᱡᱷᱟᱹᱣ ᱠᱮᱫᱟ᱾ ᱦᱟᱭ ᱠᱟᱹᱨᱩ, ᱛᱤᱨᱮᱢ ᱥᱮᱴᱮᱨ ᱠᱟᱱᱟ? ᱚᱠᱚᱭ, ᱞᱚᱵᱞᱤ? ᱦᱳᱭ᱾ ᱦᱮᱡ ᱩᱛᱟᱹᱨ ᱱᱟ? ᱦᱳᱭ᱾ ᱟᱹᱰᱤᱢ ᱞᱮᱴᱮᱱ ᱫᱚ, ᱤᱧ ᱫᱚ ᱦᱮᱱᱟ ᱨᱮᱢ ᱛᱟᱺᱜᱤ ᱦᱚᱪᱚ ᱠᱤᱫᱤᱧᱟ᱾ ᱦᱳᱭ, ᱟᱫᱚ ᱚᱲᱟᱜ ᱨᱮ ᱠᱟᱹᱢᱤ ᱛᱟᱦᱮᱸᱭᱟ ᱥᱮ, ᱚᱱᱟ ᱠᱟᱹᱢᱤ ᱠᱚᱧ ᱪᱟᱵᱟ ᱠᱮᱫ ᱛᱮ ᱦᱮᱡ ᱠᱟᱱᱟ᱾ ᱭᱟ, ᱟᱨᱦᱚᱸᱢ ᱥᱚᱡᱽ ᱮᱱᱟ ᱵᱟ? ᱦᱳᱭ, ᱤᱧ ᱥᱚᱡᱽ ᱟᱠᱟᱱᱟ, ᱵᱟᱹᱧ ᱥᱚᱡᱽ ᱞᱮᱱᱠᱷᱟᱱ ᱢᱟ ᱟᱢ ᱢᱟ ᱵᱟᱢ ᱠᱩᱥᱤᱭᱟᱹᱧᱟ᱾ ᱮ ᱵᱟᱯᱟ, ᱟᱹᱰᱤ ᱠᱚᱨᱟ ᱫᱚᱛᱚᱭᱟᱢ ᱦᱚᱨᱚᱜ ᱠᱮᱫ ᱜᱮᱭᱟ᱾ ᱚᱱᱟ ᱫᱚ ᱟᱢ ᱛᱮᱢ ᱠᱤᱨᱤᱧ ᱞᱮᱫᱼᱟ ᱥᱮ ᱚᱠᱚᱭᱮᱢ ᱠᱩᱢᱵᱽᱲᱩ ᱟᱠᱟᱫ? ᱵᱟᱝᱟ, ᱤᱧ ᱛᱮᱜᱤᱧ ᱠᱤᱨᱤᱧ ᱞᱮᱫ ᱛᱟᱦᱮᱱᱟ, ᱟᱢ ᱛᱮᱜᱮ? ᱚᱠᱚᱭᱮᱢ ᱠᱩᱢᱵᱽᱲᱩᱭ ᱛᱮ? ᱚᱦᱚ, ᱭᱟ, ᱵᱟᱲᱟᱭ ᱠᱮᱫᱟᱢ ᱞᱚᱵᱞᱤ? ᱦᱮᱸ᱾ ᱭᱟ, ᱟᱹᱰᱤ ᱠᱚᱨᱟᱧ ᱧᱮᱞᱮᱫ ᱢᱮ ᱫᱚ ᱛᱮᱦᱮᱧ ᱦᱚᱸ ᱵᱟᱲᱟ᱾ ᱥᱟᱹᱨᱤ ᱥᱮ? ᱭᱟ, ᱦᱳᱭ᱾ ᱪᱮᱫ ᱠᱟᱛᱷᱟ ᱢᱟᱥᱮ, ᱦᱮᱸ? ᱪᱮᱫ ᱠᱟᱛᱷᱟ? ᱭᱟ, ᱦᱚᱞᱟ ᱵᱟᱲᱟ ᱜᱮ᱾ ᱦᱮᱸ᱾ ᱠᱩᱠᱢᱩ ᱠᱮᱫ ᱤᱧ ᱵᱟᱲᱟ, ᱧᱤᱫᱟᱹ᱾ ᱪᱮᱫ ᱮᱢ ᱠᱩᱠᱢᱩ ᱠᱮᱜᱼᱟ? ᱭᱟ, ᱜᱟᱰᱟ ᱞᱟᱝ ᱛᱩᱯᱩᱱ ᱠᱟᱱᱟ ᱵᱟᱲᱟ᱾ ᱯᱩᱨᱟᱹ ᱟᱹᱰᱤ ᱠᱚᱲᱟ ᱯᱟᱭᱨᱟ ᱯᱟᱭᱨᱟ ᱛᱮᱢ ᱦᱮᱡ ᱮᱱᱟ, ᱯᱚᱲᱟ ᱦᱟᱹᱠᱩ ᱞᱮᱠᱟ ᱵᱟᱲᱟ ᱜᱮ᱾ ᱯᱟᱭᱨᱟᱜ ᱠᱟᱱ ᱛᱟᱦᱮᱸᱫ? ᱭᱟ, ᱯᱩᱨᱟᱹ, ᱢᱟᱱᱮ, ᱤᱧ ᱦᱚᱸ ᱱᱚᱛᱮ ᱰᱟᱵᱟ ᱰᱩᱵᱩ ᱠᱟᱛᱮᱧ ᱪᱟᱞᱟᱣ ᱮᱱᱟ ᱵᱟᱲᱟ᱾ ᱭᱟ, ᱦᱩᱯᱴᱟᱹ ᱜᱮ ᱵᱚᱦᱚᱜ ᱵᱚᱦᱚᱜ ᱭᱟ ᱞᱟᱝ ᱠᱚᱯᱴᱮᱡ ᱮᱱ ᱫᱚ ᱵᱟᱲᱟ᱾ ᱵᱩᱡᱷᱟᱹᱣ ᱠᱮᱫᱟ? ᱟᱨ ᱢᱟ ᱟᱹᱰᱤ ᱠᱚᱲᱟᱢ ᱟᱹᱨᱩᱵ ᱠᱤᱫᱤᱧᱟ ᱵᱟᱲᱟ ᱜᱮ᱾ ᱥᱟᱹᱨᱤ ᱥᱮ? ᱢᱟ ᱴᱷᱤᱠ ᱜᱮᱭᱟ, ᱦᱳᱭ᱾ ᱚᱱᱟ ᱠᱷᱟᱹᱛᱤᱨ ᱜᱮ ᱛᱮᱦᱮᱧ ᱫᱚᱧ ᱱᱮᱰᱟ ᱜᱚᱫᱟᱜ ᱢᱮᱭᱟ ᱱᱚᱜᱼᱚᱭ ᱡᱚᱡᱚ ᱯᱷᱮᱰᱟᱛ ᱨᱮ ᱵᱟᱲᱟ᱾ ᱟᱫᱚ ᱟᱢ ᱫᱚ ᱚᱠᱟ ᱞᱮᱠᱟ ᱵᱟᱢ? ᱱᱚᱜᱼᱚᱭ ᱱᱚᱣᱟ ᱠᱟᱛᱷᱟ ᱞᱟᱹᱜᱤᱫ ᱜᱮ ᱟᱢ ᱫᱚᱢ ᱦᱚᱦᱚ ᱠᱟᱣᱫᱤᱧᱟ᱾ ᱭᱟ, ᱦᱳᱭ, ᱟᱫᱚ ᱪᱮᱫ, ᱢᱟᱱᱮ, ᱟᱨᱦᱚᱸ ᱛᱟᱦᱮᱸ ᱞᱮᱱ ᱜᱮᱭᱟ, ᱟᱫᱚ ᱪᱮᱫ ᱟᱫᱚ? ᱦᱚᱸ, ᱴᱷᱤᱠ ᱜᱮᱭᱟ, ᱛᱚᱵᱮ ᱜᱟᱯᱟ ᱦᱟᱸᱜ ᱞᱟᱝ ᱠᱟᱛᱷᱟᱜᱼᱟ, ᱛᱮᱦᱮᱧ ᱤᱧᱟᱹᱜ ᱠᱟᱹᱴᱤᱡ ᱠᱟᱹᱢᱤ ᱢᱮᱱᱟᱜ ᱟᱠᱟᱫ, ᱪᱟᱞᱟᱜ ᱟᱹᱧ᱾ ᱤᱭᱟᱹ, ᱟᱞᱚᱢ ᱥᱮᱱ ᱦᱟᱛᱟᱲᱚᱜᱼᱟ ᱵᱟᱠᱷᱟᱱ᱾ ᱵᱟᱝᱟ, ᱤᱧ ᱫᱚᱧ ᱪᱟᱞᱟᱜᱼᱟ, ᱠᱟᱹᱢᱤ ᱢᱮᱱᱟᱜ ᱟᱠᱟᱫ ᱛᱤᱧᱟ᱾ ᱟᱫᱚ ᱜᱟᱯᱟ ᱦᱟᱸᱜ ᱞᱟᱝ ᱧᱟᱯᱟᱢ ᱜᱮᱫᱚ᱾ ᱵᱟᱹᱜᱤ ᱦᱚᱴᱚᱣᱟᱹᱧᱟ ᱟᱫᱚ᱾ ᱦᱳᱭ, ᱤᱧ ᱫᱚᱧ ᱪᱟᱞᱟᱜ ᱠᱟᱱᱟ᱾ ᱟᱸᱡᱚᱢ ᱞᱚᱵᱞᱤ᱾ ᱥᱟᱞᱟ, ᱤᱧ ᱚᱱᱟ ᱵᱮᱥ ᱠᱟᱛᱷᱟ ᱜᱮᱭᱟ, ᱵᱟᱹᱧ ᱞᱟᱹᱭ ᱫᱟᱲᱮᱭᱟᱫᱟ ᱫᱚ᱾ ᱞᱟᱡᱟᱣ ᱞᱟᱡᱟᱣ ᱜᱤᱧ ᱵᱩᱡᱷᱟᱹᱣ ᱠᱮᱜᱼᱟ᱾ ᱵᱟᱝ, ᱟᱨ ᱢᱤᱫ ᱫᱤᱱ ᱞᱟᱹᱭᱟ, ᱛᱮᱦᱮᱧ ᱫᱚ ᱤᱱᱠᱟᱹ ᱜᱮ᱾ ᱦᱚᱸ, ᱴᱷᱤᱠ ᱜᱮᱭᱟ, ᱤᱧ ᱦᱚᱧ ᱪᱟᱞᱟᱣ ᱞᱮᱱ᱾ ᱪᱮᱫ ᱞᱮᱠᱟ, ᱤᱧᱟᱹᱜ ᱯᱷᱳᱱ ᱵᱟᱢ ᱨᱤᱥᱤᱵᱷᱮᱫ ᱛᱟᱦᱮᱸᱫ ᱦᱚᱞᱟ ᱢᱟ? ᱵᱟᱝᱟ, ᱵᱮᱥᱛᱚ ᱨᱮ ᱠᱟᱹᱴᱤᱡ ᱤᱧ ᱛᱟᱦᱮᱸᱭᱟ ᱥᱮ, ᱚᱱᱟ ᱠᱷᱟᱹᱛᱤᱨ᱾ ᱟᱢ ᱢᱟ ᱤᱧᱟᱹᱜ ᱯᱷᱳᱱ ᱡᱚᱠᱷᱟᱜ ᱜᱮᱢ ᱵᱮᱥᱛᱚᱜᱼᱟ᱾ ᱵᱟᱝᱟ, ᱥᱟᱹᱨᱤ ᱵᱮᱥᱛᱚ ᱧᱚᱜ ᱨᱤᱧ ᱛᱟᱦᱮᱸ ᱞᱮᱱ ᱛᱟᱦᱮᱸᱫ᱾ ᱟᱢ ᱤᱧᱟᱹᱜ ᱯᱷᱳᱱᱮᱢ ᱨᱤᱥᱤᱵᱷᱟ, ᱛᱚᱵᱮ ᱛᱚ ᱡᱟᱦᱟᱸ ᱥᱮᱫ ᱤᱧ ᱦᱚᱦᱚᱣᱟᱢᱟ᱾ ᱦᱚᱞᱟᱧ ᱪᱟᱞᱟᱣ ᱞᱮᱱᱟ ᱫᱷᱩᱞᱟᱹ ᱰᱷᱟᱸᱰᱮ, ᱪᱟᱞᱟᱣ ᱠᱚᱜᱼᱟ ᱞᱟᱝ ᱦᱩᱱᱟᱹᱝ, ᱵᱟᱢ ᱨᱤᱥᱤᱵᱷ ᱞᱮᱜᱼᱟ᱾ ᱵᱮᱥᱛᱚ ᱨᱤᱧ ᱛᱟᱦᱮᱸᱭᱟ, ᱟᱫᱚ ᱪᱮᱫ ᱤᱧ ᱪᱤᱠᱟᱹᱭᱟ? ᱟᱪᱪᱷᱟ, ᱛᱮᱦᱮᱧ ᱞᱟᱝ ᱪᱟᱞᱟᱣ ᱠᱟᱛᱮ ᱢᱟᱥᱮ ᱵᱟᱹᱨᱯᱟᱫᱟ ᱥᱤᱱᱮᱢᱟ ᱦᱚᱞ᱾ ᱥᱟᱹᱨᱤ ᱥᱮ? ᱯᱷᱤᱞᱢ ᱧᱮᱞ᱾ ᱥᱟᱹᱨᱤ? ᱪᱟᱞᱟᱜ ᱟᱢ ᱪᱮ ᱵᱟᱝ? ᱦᱳᱭ, ᱤᱧ ᱫᱚᱧ ᱪᱟᱞᱟᱜ ᱜᱮᱭᱟ᱾ ᱛᱚ ᱛᱤᱥ ᱞᱟᱝ ᱪᱟᱞᱟᱜ ᱛᱮ? ᱛᱮᱦᱮᱧ ᱞᱟᱝ ᱪᱟᱞᱟᱜᱼᱟ, ᱤᱧ ᱢᱮᱱᱮᱫᱼᱟ᱾ ᱵᱟᱝᱟ, ᱵᱟᱝᱟ, ᱛᱮᱦᱮᱧ ᱫᱚ ᱵᱟᱞᱟᱝ ᱪᱟᱞᱟᱜᱼᱟ᱾ ᱤᱧ ᱫᱚᱧ ᱞᱟᱹᱭᱮᱫ ᱪᱮᱫ ᱪᱚ ᱜᱟᱯᱟ ᱢᱮᱭᱟᱝ ᱞᱟᱝ ᱪᱟᱞᱟᱜᱼᱟ᱾ ᱵᱟᱹᱧ ᱪᱟᱞᱟᱣ ᱫᱟᱲᱮᱭᱟᱜᱼᱟ, ᱤᱧᱟᱹᱜ ᱥᱚᱢᱚᱭ ᱵᱟᱹᱪᱩᱜ ᱟᱠᱟᱫᱼᱟ᱾ ᱚ, ᱱᱤᱛᱚᱜ ᱜᱮᱢ ᱨᱮᱵᱮᱱ ᱠᱟᱱ ᱛᱟᱦᱮᱸ, ᱱᱤᱛᱚᱜ ᱜᱮᱢ ᱢᱟᱱᱟ ᱠᱮᱜᱼᱟ ᱟᱨᱦᱚᱸ, ᱦᱮᱸ? ᱤᱧ ᱫᱚᱧ ᱞᱟᱹᱭᱮᱫ ᱪᱮᱫ ᱪᱚᱝ, ᱛᱮᱦᱮᱧ ᱫᱚ ᱵᱟᱝᱟ, ᱜᱟᱯᱟ ᱢᱮᱭᱟᱝ ᱠᱚ ᱥᱮ, ᱚᱱᱟ ᱠᱷᱟᱹᱛᱤᱨ ᱚᱱᱟ ᱵᱟᱠᱷᱨᱟᱧ ᱦᱚᱦᱚ ᱟᱠᱟᱫ ᱢᱮᱭᱟ ᱯᱩᱨᱟᱹ, ᱛᱮᱦᱮᱧ ᱞᱟᱝ ᱪᱟᱞᱟᱜ ᱠᱷᱟᱹᱛᱤᱨ ᱛᱮ᱾ ᱤᱧ ᱫᱚ ᱛᱮᱦᱮᱧ ᱫᱚ ᱵᱟᱹᱧ ᱪᱟᱞᱟᱣ ᱫᱟᱲᱮᱭᱟᱜᱼᱟ᱾ ᱦᱚᱸ, ᱛᱚᱵᱮ ᱢᱟᱹᱴᱠᱩ, ᱤᱧ ᱫᱚᱧ ᱪᱟᱞᱟᱜ ᱠᱟᱱᱟ, ᱤᱧᱟᱹᱜ ᱠᱟᱹᱢᱤ ᱠᱚ ᱢᱮᱱᱟᱜ ᱟᱠᱟᱫᱼᱟ᱾ ᱪᱟᱞᱟᱣ ᱩᱛᱟᱹᱨᱚᱜ ᱜᱮᱭᱟᱢ ᱟᱫᱚ? ᱦᱳᱭ, ᱠᱟᱹᱢᱤ ᱠᱚ ᱢᱮᱱᱟᱜ ᱟᱠᱟᱫᱼᱟ ᱥᱮ ᱚᱲᱟᱜ ᱨᱮ, ᱢᱟ ᱛᱚᱵᱮ ᱪᱟᱞᱟᱜ ᱠᱟᱹᱱᱟᱹᱧ᱾ ᱭᱟᱭ, ᱪᱟᱞᱟᱣ ᱮᱱᱟ, ᱪᱟᱞᱟᱣ ᱮᱱ ᱫᱚᱭ ᱢᱟᱥᱮ᱾ ᱯᱷᱤᱞᱢ ᱧᱮᱞ ᱵᱟᱦᱟᱱᱟ ᱛᱮ ᱦᱩᱱᱟᱹᱝ ᱤᱫᱤ ᱠᱮᱫᱟ ᱚᱭᱚ ᱥᱮᱱ ᱦᱩᱱᱟᱹᱝ ᱦᱚᱸ᱾ ᱱᱚᱝᱠᱟ ᱴᱟᱭᱤᱢ ᱨᱮ ᱢᱟᱱᱟᱭ ᱢᱮᱱᱛᱮ ᱵᱟᱹᱧ ᱵᱷᱟᱹᱵᱤ ᱞᱮᱜᱼᱟ ᱠᱟᱫᱟ᱾ ᱴᱷᱤᱠ ᱜᱮᱭᱟ, ᱛᱮᱦᱮᱧ ᱜᱮᱥᱮ ᱢᱟᱱᱟ ᱠᱮᱜᱼᱟ, ᱜᱟᱯᱟ ᱫᱚ ᱡᱟᱦᱟᱸ ᱞᱮᱠᱟ ᱨᱮᱜᱮ ᱱᱟᱦᱟᱜ ᱤᱧ ᱤᱫᱤ ᱢᱮᱜᱮᱭᱟ᱾ ᱦᱮᱞᱳ᱾ ᱦᱚᱯᱚᱱ ᱵᱤᱴᱤ, ᱚᱠᱟᱛᱮᱢ ᱪᱟᱞᱟᱣ ᱞᱮᱱᱟ? ᱦᱚᱯᱚᱱ ᱵᱤᱴᱤ ᱫᱚ ᱟᱞᱚᱢ ᱦᱚᱦᱚᱣᱟᱹᱧᱟ, ᱞᱚᱵᱞᱤ ᱛᱤᱧ ᱧᱩᱛᱩᱢ, ᱞᱚᱵᱞᱤ ᱦᱚᱦᱚᱣᱟᱹᱧ ᱢᱮ᱾ ᱦᱚᱯᱚᱱ ᱵᱤᱴᱤ ᱠᱟᱱ ᱠᱷᱟᱹᱛᱤᱨ ᱦᱚᱯᱚᱱ ᱵᱤᱴᱤᱧ ᱦᱚᱦᱚᱣᱟᱫ ᱢᱮᱭᱟ᱾ ᱵᱟᱝᱟ, ᱞᱚᱵᱞᱤᱢ ᱦᱚᱦᱚᱣᱟᱹᱧᱟ ᱛᱮᱦᱮᱧ ᱠᱷᱚᱱ᱾ ᱪᱮᱫ ᱤᱧ ᱦᱚᱦᱚᱣᱟᱢᱟ, ᱚᱱᱟ ᱫᱚ ᱤᱧ ᱵᱮᱥ ᱴᱷᱤᱠᱤᱧ ᱵᱟᱰᱟᱭᱟ᱾ ᱟᱢ ᱞᱟᱹᱭ ᱢᱮᱥᱮ, ᱚᱠᱟᱛᱮᱢ ᱪᱟᱞᱟᱣ ᱞᱮᱱᱟ? ᱤᱧ ᱫᱚ ᱫᱟᱬᱟᱱᱤᱧ ᱪᱟᱞᱟᱣᱟ᱾ ᱠᱚᱢ ᱟᱫᱚ ᱮᱠᱞᱟ ᱫᱟᱬᱟᱱᱮᱢ ᱪᱟᱞᱟᱣ ᱜᱚᱫ ᱟᱠᱟᱱᱟ? ᱤᱧ ᱫᱚ ᱪᱮᱫ ᱤᱧ ᱜᱤᱫᱽᱨᱟᱹ ᱜᱮᱛᱮ ᱟᱨ ᱟᱢ ᱫᱟᱬᱟᱱᱤᱧ ᱦᱚᱦᱚ ᱛᱟᱨᱟ ᱟᱢᱟ ᱥᱮ? ᱤᱧ ᱫᱚ ᱱᱤᱛᱚᱜ ᱫᱚᱧ ᱢᱟᱨᱟᱝ ᱮᱱᱟ, ᱮᱠᱞᱟ ᱦᱚᱸᱧ ᱫᱟᱬᱟ ᱫᱟᱲᱮᱭᱟᱜᱼᱟ᱾ ᱟᱨ ᱱᱚᱣᱟ ᱫᱚ ᱪᱮᱫ ᱞᱮᱠᱟᱱ ᱫᱚᱛᱚ ᱠᱟᱱᱟ? ᱱᱚᱣᱟ ᱫᱚ ᱱᱮᱛᱟᱨᱟᱜ ᱢᱚᱰᱮᱞ ᱥᱴᱟᱭᱤᱞ ᱫᱚᱛᱚ ᱠᱟᱱᱟ᱾ ᱧᱮᱞ ᱢᱮ ᱪᱮᱫ ᱞᱮᱠᱟᱱ ᱫᱚᱛᱚ ᱛᱤᱧ᱾ ᱱᱮᱛᱟᱨ ᱫᱚ ᱱᱚᱝᱠᱟᱱᱟᱜ ᱜᱮᱠᱚ ᱦᱚᱨᱚᱜᱮᱜᱼᱟ, ᱦᱮᱞᱟ᱾ ᱟᱪᱪᱷᱟ, ᱚᱱᱟ ᱞᱟᱹᱜᱤᱫ ᱤᱧ ᱫᱤᱱ ᱯᱩᱭᱥᱟᱹᱢ ᱠᱚᱭᱤᱧ ᱛᱮ ᱚᱱᱞᱟᱭᱤᱱ ᱨᱮᱢ ᱚᱰᱟᱨᱮᱜᱼᱟ ᱛᱚ? ᱱᱚᱝᱠᱟ ᱫᱚᱛᱚ ᱱᱮᱛᱟᱨ ᱜᱟᱯᱟ ᱠᱚ ᱦᱚᱨᱚᱜᱮᱜᱼᱟ, ᱯᱟᱹᱛᱭᱟᱹᱜ ᱠᱟᱹᱱᱟᱹᱧ, ᱠᱤᱱᱛᱩ ᱟᱵᱚ ᱠᱚ ᱞᱟᱹᱜᱤᱫ ᱢᱟ ᱱᱚᱣᱟ ᱫᱚ ᱵᱟᱭ ᱥᱚᱵᱷᱟᱜᱼᱟ᱾ ᱟᱵᱚ ᱠᱚ ᱞᱟᱹᱜᱤᱫ ᱥᱚᱵᱷᱟ, ᱛᱚᱵᱮ ᱫᱚᱛᱚ ᱪᱮᱫ ᱠᱷᱟᱹᱛᱤᱨ ᱩᱰᱩᱠ ᱮᱱᱟ? ᱟᱵᱚ ᱠᱚ ᱞᱟᱹᱜᱤᱫ, ᱧᱮᱞ ᱢᱮ᱾ ᱟᱫᱚ ᱟᱫᱚ ᱪᱮᱫ ᱤᱧᱟᱹᱜ ᱫᱚᱛᱚ ᱧᱮᱞᱛᱮᱢ ᱡᱚᱞᱚᱱᱚᱜ ᱠᱟᱱᱟ ᱥᱮ? ᱤᱧ ᱫᱚ ᱡᱚᱞᱚᱱ ᱫᱚ ᱵᱟᱹᱧ ᱡᱚᱞᱚᱱᱚᱜ ᱠᱟᱱᱟ, ᱢᱮᱱᱠᱷᱟᱱ ᱱᱚᱝᱠᱟᱱ ᱫᱚᱛᱚ ᱦᱚᱨᱚᱜ ᱫᱚ ᱟᱵᱚ ᱫᱚ ᱵᱟᱝ ᱴᱷᱤᱠᱟ᱾ ᱩᱱᱟᱹᱜ ᱠᱚᱲᱟ ᱥᱟᱞᱟᱜ ᱨᱚᱯᱚᱲ ᱠᱟᱱᱟ, ᱩᱱᱠᱩ ᱢᱟ ᱢᱤᱫ ᱫᱤᱱ ᱫᱚᱛᱚᱣᱟᱜ ᱢᱮᱱᱛᱮ ᱦᱚᱸ ᱵᱟᱠᱚ ᱞᱟᱹᱭ ᱠᱟᱣᱫᱤᱧᱟ᱾ ᱚᱠᱚᱭ ᱠᱚᱲᱟ ᱱᱚᱣᱟ ᱠᱟᱛᱷᱟ ᱵᱟᱭ ᱞᱟᱹᱭᱟᱢ ᱠᱟᱱᱟ ᱥᱮ, ᱩᱱᱤ ᱫᱚ ᱟᱫᱷᱟ ᱫᱤᱱ ᱞᱟᱹᱜᱤᱫ ᱜᱮ ᱟᱢ ᱱᱤᱛᱚᱜ ᱡᱩᱫᱤᱧ ᱯᱷᱳᱱ ᱟᱠᱚᱣᱟ ᱥᱮ, ᱱᱤᱛᱚᱜ ᱠᱚ ᱦᱤᱡᱩᱜ ᱛᱮᱠᱚ ᱤᱫᱤᱭᱤᱧᱟ᱾ ᱤᱫᱤ ᱢᱮᱭᱟ ᱠᱚ ᱯᱟᱹᱛᱤ ᱠᱷᱟᱱ, ᱠᱤᱱᱛᱩ ᱟᱛᱨᱟ ᱦᱚᱨ ᱨᱮᱠᱚ ᱵᱟᱹᱜᱤᱭᱟᱢᱟ᱾ ᱟᱛᱨᱟ ᱦᱚᱨ ᱠᱚᱨᱮ ᱩᱱᱠᱩ ᱫᱚ ᱟᱢᱟᱜ ᱱᱚᱣᱟ ᱦᱚᱨᱚᱜ ᱵᱟᱸᱫᱮ ᱧᱮᱞ ᱛᱮᱜᱮ ᱠᱚ ᱫᱩᱞᱟᱹᱲᱟᱢ ᱠᱟᱱᱟ, ᱥᱟᱹᱨᱤ ᱢᱚᱱᱮ ᱛᱟᱢ ᱫᱚ ᱵᱟᱠᱚ ᱫᱩᱞᱟᱹᱲᱟᱜ ᱠᱟᱱᱟ, ᱵᱩᱡᱷᱟᱹᱣ? ᱥᱟᱹᱨᱤ ᱢᱚᱱᱮ ᱛᱮᱠᱚ ᱫᱩᱞᱟᱹᱲᱟᱹᱧ ᱠᱟᱱᱟ᱾ ᱟᱢ ᱞᱟᱹᱭ ᱠᱟᱛᱮ ᱫᱚ ᱤᱧᱟᱹᱜ ᱫᱚ ᱪᱮᱫ ᱦᱚᱸ ᱵᱟᱭ ᱦᱩᱭᱩᱜᱼᱟ᱾ ᱢᱤᱫ ᱥᱟᱦᱟ ᱢᱮ, ᱚᱪᱚᱜ ᱢᱮ, ᱪᱟᱞᱟᱣ ᱞᱮᱱ ᱜᱮ᱾ Time waste. ᱱᱮᱛᱟᱨ ᱡᱩᱜᱽ ᱨᱮ ᱵᱮᱥ ᱠᱟᱛᱷᱟ ᱞᱟᱹᱭ ᱢᱮ ᱟᱨ ᱟᱡ ᱥᱤᱠᱠᱷᱟ ᱮᱢ ᱞᱟᱹᱜᱤᱫ ᱞᱟᱹᱭ ᱢᱮ, ᱩᱱᱤ ᱫᱚ ᱠᱷᱟᱨᱟᱯ ᱜᱮ ᱢᱚᱱᱮ ᱢᱮᱭᱟ᱾ ᱵᱟᱛᱟᱣᱟᱢ ᱱᱟᱦᱟᱜ ᱢᱤᱫ ᱫᱤᱱ ᱦᱤᱞᱳᱜ, ᱩᱱ ᱥᱚᱢᱚᱭ ᱤᱧᱟᱹᱜ ᱠᱟᱛᱷᱟᱢ ᱩᱭᱦᱟᱹᱨᱟ᱾ ᱟᱹᱵᱤᱱ ᱫᱚ ᱚᱠᱚᱭ ᱛᱮ? ᱤᱧ ᱫᱚ ᱩᱱᱤ ᱟᱡ ᱟᱭᱳ ᱠᱟᱹᱱᱟᱹᱧ᱾ ᱚᱠᱚᱭ ᱟᱡ ᱟᱭᱳ ᱠᱟᱱᱟ? ᱚᱠᱚᱭ ᱟᱡ ᱟᱭᱳ ᱠᱟᱱᱟ? ᱩᱱᱤ ᱠᱩᱲᱤ ᱜᱤᱫᱽᱨᱟᱹ᱾ ᱱᱩᱭ? ᱦᱳᱭ ᱵᱟᱹᱵᱩ᱾ ᱱᱩᱭ ᱮᱸᱜᱟᱛ ᱛᱮᱫ ᱟᱢ? ᱦᱳᱭ ᱵᱟᱹᱵᱩ᱾ ᱟᱢ ᱫᱚ? ᱤᱧ ᱫᱚ ᱟᱡ ᱫᱟᱹᱭ ᱠᱟᱹᱱᱟᱹᱧ᱾ ᱱᱩᱭ ᱪᱮᱫ ᱮ? ᱵᱟᱝᱟ, ᱫᱟᱭᱟ ᱠᱟᱛᱮ ᱟᱲᱟᱜ ᱠᱟᱭ ᱯᱮ᱾ ᱩᱱᱤ ᱫᱚ ᱜᱤᱫᱽᱨᱟᱹ ᱜᱮᱭᱟᱭ, ᱪᱮᱫ ᱦᱚᱸ ᱵᱟᱭ ᱵᱟᱲᱟᱭᱟ᱾ ᱡᱟᱦᱟᱱᱟᱜ ᱡᱩᱫᱤ ᱩᱱᱤ ᱟᱯᱮ ᱥᱟᱞᱟᱜ ᱵᱷᱩᱞ ᱠᱟᱜᱼᱟ, ᱦᱮᱸ᱾ ᱡᱟᱦᱟᱱᱟᱜ ᱟᱹᱫᱟᱹᱭ ᱥᱟᱱᱟᱭᱮᱫ ᱯᱮ, ᱛᱟᱦᱚᱞᱮ ᱟᱹᱞᱤᱧ ᱥᱟᱞᱟᱜ ᱟᱹᱫᱟᱹᱭ ᱯᱮ, ᱦᱮᱸ, ᱵᱟᱝᱠᱷᱟᱱ ᱩᱱᱤ ᱫᱚ ᱟᱲᱟᱜ ᱠᱟᱭ ᱯᱮ᱾ ᱱᱩᱭ ᱞᱮ ᱟᱲᱟᱜ ᱠᱟᱭᱟ? ᱦᱳᱭ᱾ ᱮᱭ, ᱪᱮᱫ ᱵᱤᱱ ᱞᱟᱹᱭᱮᱜᱼᱟ? ᱚᱱᱠᱟ ᱫᱚ ᱵᱟᱭ ᱜᱟᱱᱚᱜᱼᱟ᱾ ᱩᱱᱤ ᱜᱮ ᱵᱮᱥ ᱧᱮᱞᱚᱜ ᱠᱟᱱ᱾ ᱱᱩᱭ ᱵᱮᱥ ᱮ ᱧᱮᱞᱚᱜ ᱠᱟᱱᱟ? ᱦᱳᱭ᱾ ᱵᱤᱴᱤ, ᱱᱚᱣᱟ ᱫᱚ ᱪᱮᱫ ᱠᱚᱢ ᱞᱟᱹᱭᱮᱜᱼᱟ? ᱱᱩᱭ ᱵᱚᱱ ᱫᱚᱦᱚᱭᱟ᱾ ᱱᱩᱭ ᱵᱚᱱ ᱫᱚᱦᱚᱭᱟ᱾ ᱱᱩᱭ ᱫᱚᱵᱚᱱ ᱵᱷᱮᱡᱟᱭᱟ᱾ ᱵᱷᱮᱡᱟᱭᱟ ᱵᱚᱱ ᱱᱩᱭ ᱫᱚ᱾ ᱱᱩᱭ ᱠᱚ ᱞᱟᱹᱭᱮᱜᱼᱟ ᱜᱤᱫᱽᱨᱟᱹ ᱜᱮᱭᱟ᱾ ᱜᱤᱫᱽᱨᱟᱹ ᱜᱮᱭᱟ᱾ ᱢᱮᱱᱠᱷᱟᱱ ᱵᱷᱩᱞ ᱢᱟ ᱟᱹᱰᱤ ᱢᱟᱨᱟᱝ ᱮ ᱵᱷᱩᱞ ᱠᱟᱜᱼᱟ᱾ ᱦᱳᱭ᱾ ᱟᱵᱚ ᱥᱟᱞᱟᱜ ᱮ ᱠᱷᱮᱞ ᱠᱟᱜᱼᱟ᱾ ᱦᱳᱭ, ᱫᱩ, ᱪᱟᱞᱟᱜ ᱢᱮ᱾ ᱪᱟᱞᱟᱜ ᱢᱮ ᱫᱩ᱾ ᱟᱢ ᱦᱤᱡᱩᱜ ᱢᱮ ᱱᱚᱛᱮ᱾ ᱱᱚᱛᱮ ᱦᱤᱡᱩᱜ ᱢᱮ᱾ ᱱᱚᱛᱮ ᱨᱮ ᱛᱤᱸᱜᱩ ᱠᱚᱜ ᱢᱮ᱾ ᱛᱤᱱᱟᱹᱜ ᱩᱠᱩ ᱩᱠᱩ ᱵᱟᱭ ᱵᱟᱭ ᱯᱩᱭᱥᱟᱹ ᱠᱚ ᱡᱚᱛᱚ ᱨᱮᱡ ᱪᱟᱵᱟ ᱠᱮᱫᱟ᱾ ᱫᱩ, ᱫᱩ, ᱫᱩ᱾ ᱪᱟᱞᱟᱜ ᱵᱤᱱ, ᱪᱟᱞᱟᱜ ᱵᱤᱱ᱾ ᱩᱴᱷᱟᱹ ᱢᱮ᱾ ᱩᱴᱷᱟᱹ ᱵᱤᱱ᱾ ᱱᱟᱯᱟᱭ ᱛᱮᱜᱮ ᱦᱤᱡᱩᱜ ᱢᱮ᱾ ᱦᱳᱭ᱾ ᱮᱭ, ᱵᱨᱳ, ᱱᱤᱛᱚᱜ ᱫᱚ ᱱᱩᱭ ᱦᱩᱭᱱᱟ᱾ ᱦᱮᱸ᱾ ᱟᱞᱮ ᱪᱮᱫ ᱞᱮ ᱪᱤᱠᱟᱹᱭᱟ, ᱟᱢᱮᱢ ᱵᱟᱲᱟᱭᱟ ᱛᱚ? ᱦᱮᱸ? ᱵᱟᱲᱟᱭᱟᱢ? ᱵᱟᱲᱟᱭᱟᱢ? ᱡᱟᱦᱟᱱᱟᱜ ᱜᱮ ᱪᱤᱠᱟᱹ ᱨᱮᱭᱟᱜ ᱢᱮᱱᱟᱜᱼᱟ, ᱪᱤᱠᱟᱹᱭ ᱯᱮ, ᱵᱟᱹᱧ ᱢᱟᱱᱟ ᱯᱮᱭᱟ, ᱢᱮᱱᱠᱷᱟᱱ ᱤᱧ ᱠᱷᱚᱱ ᱦᱩᱰᱤᱧ ᱫᱚ ᱟᱲᱟᱜ ᱠᱟᱭ ᱯᱮ᱾ ᱴᱷᱤᱠ ᱜᱮᱭᱟ, ᱴᱷᱤᱠ ᱜᱮᱭᱟ, ᱟᱲᱟᱜ ᱠᱮᱫᱮᱭᱟᱞᱮ᱾ ᱧᱮᱞ ᱠᱮᱫᱟᱢ ᱛᱤᱱᱟᱹᱜ ᱟᱡᱟᱜ ᱡᱟᱞᱟ? ᱟᱡᱟᱜ ᱡᱟᱞᱟ ᱛᱤᱱᱟᱹᱜ, ᱱᱚᱣᱟ ᱜᱮᱠᱚ ᱞᱟᱹᱭᱟ ᱵᱚᱭᱦᱟ ᱡᱟᱞᱟ᱾ ᱵᱚᱭᱦᱟ ᱡᱟᱞᱟ᱾ ᱵᱩᱡᱷᱟᱹᱣ ᱠᱮᱜᱼᱟ? ᱵᱟᱯᱟᱨᱮ, ᱱᱚᱜᱼᱚ ᱱᱚᱝᱠᱟᱱ ᱠᱩᱲᱤ᱾ ᱫᱚᱨᱠᱟᱨ᱾ ᱨᱩᱯ ᱧᱮᱞ ᱢᱮ᱾ ᱨᱩᱯ ᱢᱟ ᱟᱹᱰᱤ ᱡᱷᱟᱠᱟᱥ᱾ ᱟᱹᱰᱤ ᱡᱷᱟᱠᱟᱥ᱾ ᱟᱢᱮᱢ ᱵᱟᱲᱟᱭᱟ, ᱩᱱᱤ ᱟᱢ ᱠᱷᱚᱡ ᱦᱩᱰᱤᱧᱤᱡ ᱚᱠᱚᱭ ᱠᱩᱲᱤ, ᱦᱚᱸ᱾ ᱤᱧᱟᱜ ᱦᱤᱥᱟᱹᱵ ᱛᱮ 15,000 ᱜᱟᱱ ᱴᱟᱠᱟᱭ ᱠᱷᱚᱨᱪᱟ ᱦᱚᱪᱚ ᱠᱮᱫᱟ᱾ ᱟᱢᱟᱜ 15? ᱤᱧᱟᱜ 15᱾ ᱤᱧᱟᱜ 25,000 ᱴᱟᱠᱟ ᱱᱤᱛ ᱦᱟᱹᱵᱤᱡ ᱮᱢ ᱠᱟᱣᱫᱮᱭᱟ᱾ 25᱾ ᱞᱟᱹᱭ ᱢᱮ᱾ 12.5᱾ 12.5᱾ 12,500᱾ ᱛᱚ ᱩᱱᱟᱹᱜ ᱰᱷᱮᱨ ᱴᱟᱠᱟ ᱵᱟᱞᱮ ᱧᱟᱢ ᱨᱩᱣᱟᱹᱲ ᱞᱮᱫ ᱛᱮ ᱢᱩᱪᱟᱹᱫ ᱨᱮ ᱩᱱᱤ ᱛᱮᱦᱮᱧ ᱞᱮ ᱠᱤᱰᱱᱟᱯ ᱤᱫᱤᱭᱮ ᱠᱟᱱ ᱛᱟᱦᱮᱸᱫ᱾ ᱩᱱᱤ ᱫᱚ ᱡᱟᱦᱟᱸ ᱥᱮᱫ ᱨᱮᱜᱮ, ᱡᱟᱦᱟᱸ ᱪᱤᱠᱟᱹ ᱠᱟᱛᱮ ᱚᱱᱟ ᱢᱮᱫ ᱠᱚ ᱠᱤᱰᱱᱤ ᱠᱚᱞᱮ ᱟᱹᱠᱷᱨᱤᱧ ᱠᱟᱛᱮ᱾ ᱡᱚᱛᱚ ᱞᱟᱹᱭᱟᱢ ᱠᱟᱹᱱᱟᱹᱧ, ᱚᱱᱟ ᱨᱮᱱᱟᱜ ᱥᱩᱫ ᱢᱩᱫ ᱡᱚᱛᱚ ᱞᱮ ᱦᱟᱛᱟᱣ ᱠᱮᱫᱟ᱾ ᱚᱱᱟ ᱥᱚᱱᱟ ᱢᱩᱫᱟᱹᱢ, ᱚᱱᱟ ᱦᱚᱸᱭ ᱮᱲᱟᱣ ᱠᱟᱹᱧᱟ᱾ ᱟᱨ ᱛᱚᱵᱮ ᱤᱱᱠᱟᱹ ᱛᱮ ᱵᱟᱹᱧ ᱟᱲᱟᱜ ᱠᱮᱭᱟ᱾ ᱵᱩᱡᱷᱟᱹᱣ? ᱠᱷᱟᱹᱞᱤ ᱵᱷᱟᱜᱽᱭᱚ ᱵᱚᱞ ᱛᱮ ᱟᱢᱮᱢ ᱥᱮᱴᱮᱨ ᱮᱱᱟ᱾ ᱟᱢᱮᱢ ᱥᱮᱴᱮᱨ ᱮᱱᱟ, ᱵᱚᱫᱚᱞ ᱮᱱᱟ ᱵᱤᱱ᱾ ᱴᱷᱤᱠ ᱜᱮᱭᱟ᱾ ᱵᱩᱡᱷᱟᱹᱣ ᱪᱟᱵᱟ ᱠᱮᱫᱟ᱾ ᱴᱷᱤᱠ ᱜᱮᱭᱟ, ᱤᱫᱤᱭᱮᱭᱟᱵᱚᱱ ᱱᱩᱭ᱾ ᱜᱩᱨᱩ! ᱢᱤᱫᱴᱟᱝ ᱠᱟᱛᱷᱟᱧ ᱞᱟᱹᱭᱟ, ᱦᱮᱸ? ᱦᱮᱸ᱾ ᱭᱟ, ᱵᱷᱩᱞ ᱢᱟ ᱦᱟᱹᱱᱤ ᱵᱷᱩᱞ ᱟᱠᱟᱫ᱾ ᱦᱮᱸ᱾ ᱱᱩᱭ ᱪᱮᱫ ᱞᱮᱠᱟ ᱨᱮ ᱥᱟᱹᱥᱛᱤ ᱠᱚ ᱮᱢᱟᱭᱟ? ᱵᱟᱹᱧ ᱵᱟᱲᱟᱭ ᱱᱩᱱᱟᱹᱜ ᱢᱟᱨᱟᱝ ᱯᱨᱚᱵᱞᱮᱢ ᱨᱤᱧ ᱯᱟᱲᱟᱣ ᱮᱱ᱾ ᱵᱚᱠᱚᱧ ᱠᱩᱲᱤ ᱠᱷᱟᱹᱛᱤᱨ ᱵᱷᱩᱞ ᱢᱟ ᱦᱩᱭ ᱥᱩᱨᱟᱹᱣ ᱟᱠᱟᱫ᱾ ᱟᱫᱚ ᱪᱮᱫ ᱤᱧ ᱪᱤᱠᱟᱹᱭᱟ ᱱᱤᱛᱚᱜ? ᱟᱯᱮ ᱜᱮ ᱡᱟᱦᱟᱱᱟᱜ ᱪᱤᱠᱟᱹ ᱨᱮᱭᱟᱜ ᱢᱮᱱᱟᱜᱼᱟ, ᱪᱤᱠᱟᱹᱭ ᱯᱮ᱾ ᱢᱮᱱᱠᱷᱟᱱ ᱵᱚᱠᱚᱧ ᱠᱩᱲᱤ ᱫᱚ ᱟᱲᱟᱜ ᱠᱟᱭ ᱯᱮ᱾ ᱦᱚᱸ, ᱴᱷᱤᱠ ᱜᱮᱭᱟ᱾ ᱦᱚᱸ, ᱨᱟᱜ ᱛᱷᱤᱨ ᱞᱮᱢ᱾ ᱨᱟᱜ ᱛᱷᱤᱨᱚᱜ ᱢᱮ, ᱨᱟᱜ ᱛᱷᱤᱨᱚᱜ ᱢᱮ᱾ ᱢᱮᱫ ᱫᱟᱜ ᱡᱚᱫ ᱢᱮ᱾ ᱦᱚᱸ᱾ ᱢᱮᱫ ᱫᱟᱜ ᱡᱚᱫᱚᱜ ᱢᱮ᱾ ᱢᱚᱱᱮ ᱢᱟ ᱜᱤᱫᱤ ᱞᱮᱠᱟ ᱡᱚᱢ ᱥᱟᱱᱟᱭᱮᱫ ᱞᱮ ᱛᱟᱦᱮᱸᱜᱼᱟ᱾ ᱦᱳᱭ᱾ ᱢᱮᱱᱠᱷᱟᱱ ᱟᱢᱟᱜ ᱱᱚᱜᱼᱚᱭ ᱱᱚᱣᱟ ᱨᱟᱜ ᱧᱮᱞᱛᱮ ᱠᱟᱹᱴᱤᱡ ᱢᱚᱱᱮ ᱡᱤᱣᱤ ᱵᱚᱫᱚᱞ ᱧᱚᱜ ᱮᱱ ᱛᱟᱞᱮᱭᱟ᱾ ᱦᱳᱭ᱾ ᱛᱷᱤᱨ ᱞᱮᱱ ᱢᱮ᱾ ᱯᱮᱲᱟ ᱢᱟᱹᱭ, ᱛᱷᱤᱨ ᱞᱮᱱ ᱢᱮ᱾ ᱛᱷᱤᱨ ᱢᱮ, ᱛᱷᱤᱨ ᱢᱮ᱾ ᱛᱷᱤᱨ ᱞᱮᱱ ᱢᱮ᱾ ᱟᱞᱚᱢ ᱨᱟᱜᱟ, ᱟᱞᱚᱢ ᱨᱟᱜᱟ᱾ ᱵᱷᱩᱞ ᱫᱚ ᱵᱚᱠᱚᱢ ᱢᱮ ᱠᱩᱲᱤ ᱵᱷᱩᱞ ᱠᱟᱜᱼᱟᱭ᱾ ᱦᱳᱭ᱾ ᱦᱮᱸ ᱥᱮ ᱵᱟᱝᱟ? ᱦᱳᱭ, ᱦᱳᱭ᱾ ᱩᱱᱤ ᱯᱩᱭᱥᱟᱹ ᱫᱚᱭ ᱮᱲᱟᱣ ᱠᱟᱜ ᱞᱮᱭᱟ᱾ ᱦᱳᱭ᱾ ᱩᱱᱤ ᱵᱚᱫᱚᱞ ᱛᱮ ᱡᱩᱫᱤ ᱟᱢ ᱞᱮ ᱡᱚᱢ ᱢᱮᱭᱟ ᱱᱚᱰᱮ, ᱵᱮᱥ ᱫᱚ ᱵᱟᱭ ᱦᱩᱭᱩᱜᱼᱟ᱾ ᱵᱮᱥ ᱫᱚ ᱵᱟᱭ ᱦᱩᱭᱩᱜᱼᱟ᱾ ᱱᱚᱰᱮ ᱡᱩᱫᱤ ᱵᱷᱩᱞ ᱠᱟᱹᱢᱤ᱾ ᱢᱟᱱᱮ ᱯᱟᱡᱷᱟᱲ ᱞᱮᱠᱟᱞᱮ ᱨᱟᱹᱵᱩᱞ ᱠᱮᱢᱟ ᱟᱨ ᱜᱤᱫᱤ ᱞᱮᱠᱟᱞᱮ ᱠᱷᱚᱵᱞᱟᱣ ᱠᱮᱢᱟ᱾ ᱠᱷᱚᱵᱞᱟᱣ ᱠᱮᱢᱟ᱾ ᱵᱟᱲᱟᱭᱟᱢ ᱛᱚ? ᱟᱨ ᱛᱟᱹᱨᱩᱵ ᱞᱮᱠᱟ ᱢᱩᱪᱟᱹᱫ ᱨᱮ ᱰᱮᱧᱡᱟᱨ᱾ ᱴᱷᱤᱠ ᱜᱮᱭᱟ᱾ ᱪᱮᱫ ᱵᱚᱱ ᱪᱤᱠᱟᱹᱭᱟ? ᱟᱹᱰᱤ ᱱᱤᱨᱤᱦᱚ, ᱟᱹᱰᱤ ᱫᱟᱭᱟ ᱜᱤᱧ ᱧᱮᱞᱮ ᱠᱟᱱᱟ᱾ ᱵᱟᱠᱷᱟᱱ ᱟᱹᱛᱠᱤᱨᱮ ᱛᱟᱵᱚᱱ ᱢᱟᱲᱟᱝ ᱚᱭ᱾ ᱦᱮᱸ? ᱟᱹᱛᱠᱤᱨ ᱢᱟᱲᱟᱝ ᱜᱤᱧ ᱵᱟᱠᱷᱟᱱ᱾ ᱵᱟᱝᱟ᱾ ᱟᱲᱟᱜ ᱢᱮᱭᱟ ᱞᱮ, ᱢᱮᱱᱠᱷᱟᱱ ᱢᱤᱫᱴᱟᱝ ᱠᱚᱱᱰᱤᱥᱚᱱ ᱩᱭᱦᱟᱹᱨ ᱫᱚᱦᱚ ᱠᱟᱜ ᱱᱩᱭ ᱫᱚ ᱵᱟᱵᱚᱱ ᱟᱯᱮ ᱡᱟᱦᱟᱸ ᱜᱮᱯᱮ ᱞᱟᱹᱭᱟ, ᱚᱱᱟ ᱠᱚᱱᱰᱤᱥᱚᱱ ᱨᱮ ᱤᱧ ᱢᱮᱱᱟᱹᱧᱟ ᱨᱟᱡᱤ᱾ ᱨᱟᱡᱤ? ᱵᱩᱡᱷᱟᱹᱣ ᱢᱮ, ᱵᱚᱠᱚᱢ ᱠᱩᱲᱤ ᱵᱩᱡᱷᱟᱹᱣ ᱢᱮ᱾ ᱵᱮᱥ ᱴᱷᱤᱠ ᱵᱩᱡᱷᱟᱹᱣ ᱢᱮ, ᱛᱤᱥ ᱨᱮᱦᱚᱸ ᱱᱚᱝᱠᱟ ᱠᱚᱲᱟ ᱫᱚ ᱟᱞᱚᱭ ᱡᱷᱟᱢᱞᱟ ᱠᱚᱢᱟ᱾ ᱠᱚᱲᱟ ᱥᱟᱞᱟᱜ ᱟᱞᱚᱭ ᱠᱷᱮᱞ ᱢᱟᱭ᱾ ᱵᱩᱡᱷᱟᱹᱣ ᱡᱩᱫᱤ ᱫᱩᱞᱟᱹᱲ ᱥᱟᱱᱟᱭ ᱠᱟᱱᱟ, ᱦᱚᱸ᱾ ᱢᱤᱫ ᱦᱚᱲ ᱥᱟᱞᱟᱜ ᱫᱩᱞᱟᱹᱲ ᱦᱚᱪᱚᱭ ᱢᱮ ᱟᱨ ᱩᱱᱤ ᱴᱷᱮᱡ ᱡᱟᱶᱟᱭ ᱪᱷᱤᱸᱰᱟᱹᱣ ᱠᱟᱭ᱾ ᱦᱟᱡᱟᱨ ᱜᱚᱴᱟᱝ ᱴᱷᱮᱱ ᱫᱚ ᱵᱟᱝ᱾ ᱦᱟᱡᱟᱨ ᱜᱚᱴᱟᱝ᱾ ᱵᱩᱡᱷᱟᱹᱣᱟᱹᱧ ᱛᱚᱵᱮ᱾ ᱟᱞᱮᱭᱟᱜ ᱦᱚᱸ ᱢᱚᱱᱮ ᱢᱮᱱᱟᱜᱼᱟ, ᱠᱚᱲᱟᱢ ᱨᱮ ᱫᱤᱞ ᱢᱮᱱᱟᱜᱼᱟ᱾ ᱚᱱᱠᱟ ᱛᱮᱫᱚ ᱵᱟᱝ ᱧᱮᱞᱚᱜᱼᱟ, ᱚᱱᱟ ᱫᱚ ᱵᱷᱤᱛᱤᱨ ᱨᱮ ᱢᱮᱱᱟᱜᱼᱟ, ᱵᱩᱡᱷᱟᱹᱣ᱾ ᱢᱤᱫᱴᱟᱝ ᱮᱠᱥᱟᱭᱴᱮᱰ ᱛᱤᱧ ᱞᱟᱹᱭ ᱠᱮᱜᱼᱟ, ᱵᱩᱡᱷᱟᱹᱣ᱾ ᱩᱭᱩᱝ ᱵᱟᱲᱟᱭᱮᱜᱼᱟ᱾ ᱤᱧ ᱢᱮᱱᱮᱫ ᱯᱟᱞᱮ ᱪᱮᱛᱟᱱ ᱨᱮ᱾ ᱵᱩᱡᱷᱟᱹᱣ ᱠᱮᱜᱼᱟᱢ? ᱢᱚᱱᱮ ᱨᱟᱹᱯᱩᱫ ᱟᱠᱟᱱ ᱛᱟᱞᱮᱭᱟ, ᱚᱱᱟ ᱠᱷᱟᱹᱛᱤᱨ ᱚᱱᱟ ᱵᱩᱡᱷᱟᱹᱣᱟᱭ ᱯᱮ ᱟᱨ ᱴᱷᱤᱠ ᱰᱟᱦᱟᱨ ᱛᱮ ᱟᱹᱜᱩᱭ ᱯᱮ᱾ ᱟᱨ ᱵᱟᱠᱷᱟᱱ ᱫᱚ ᱱᱚᱜᱼᱚᱭ ᱱᱚᱝᱠᱟ ᱟᱞᱮ ᱦᱚᱸ ᱵᱮᱥ ᱜᱤᱫᱽᱨᱟᱹ ᱜᱮ, ᱟᱞᱮᱭᱟᱜ ᱢᱚᱱᱮ ᱵᱟᱹᱲᱤᱡ ᱞᱮᱱ ᱠᱷᱟᱹᱛᱤᱨ ᱛᱮᱦᱮᱧ ᱩᱱᱤ ᱪᱮᱛᱟᱱ ᱨᱮ ᱱᱟᱦᱟᱪᱟᱨ ᱞᱮ ᱠᱟᱹᱢᱤ ᱠᱮᱭᱟ ᱦᱩᱱᱟᱹᱝ᱾ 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 ᱵᱷᱟᱜᱽᱜᱚ ᱵᱚᱞ ᱟᱢᱮᱢ ᱥᱮᱴᱮᱨ᱾ ᱟᱢ ᱞᱮᱠᱟᱱ ᱵᱩᱡᱷᱟᱹᱣ ᱫᱟᱲᱮᱭᱟᱜ ᱟᱢ? ᱠᱩᱲᱤ ᱛᱟᱦᱮᱸ ᱫᱚᱨᱠᱟᱨ ᱠᱟᱱᱟ᱾ ᱦᱟᱡᱟᱨ ᱜᱚᱴᱟᱝ ᱠᱩᱲᱤ ᱟᱢ ᱞᱮᱠᱟᱱ ᱠᱚ ᱛᱟᱦᱮᱸ ᱫᱚᱨᱠᱟᱨ᱾ ᱵᱩᱡᱷᱟᱹᱣ? ᱱᱤᱦᱟᱹᱛᱤ ᱱᱚᱣᱟ ᱫᱷᱟᱹᱨᱛᱤ ᱯᱩᱨᱤ ᱨᱮ᱾ ᱤᱱᱟᱹ ᱠᱷᱟᱱ ᱩᱱᱠᱩ ᱠᱚ ᱥᱤᱫᱷᱟᱹᱜᱼᱟ᱾ ᱫᱷᱟᱹᱨᱛᱤ ᱯᱩᱨᱤ ᱨᱮ ᱡᱩᱫᱤ ᱟᱢ ᱞᱮᱠᱟᱱ ᱠᱩᱲᱤ ᱦᱟᱡᱟᱨ ᱜᱚᱴᱟᱝ ᱵᱟᱠᱚ ᱛᱟᱦᱮᱱᱟ, ᱛᱚᱵᱮ ᱫᱷᱟᱹᱨᱛᱤ ᱛᱮᱜᱮ ᱠᱚ ᱯᱮᱨᱮᱡ ᱪᱟᱵᱟᱜᱼᱟ ᱱᱚᱝᱠᱟᱱ ᱠᱩᱲᱤ᱾ ᱱᱚᱝᱠᱟᱱ ᱠᱩᱲᱤ, ᱢᱟᱱᱮ ᱟᱢ ᱵᱚᱠᱚᱢ ᱠᱩᱲᱤ ᱞᱮᱠᱟᱱ ᱠᱚ᱾ ᱦᱟᱡᱟᱨ ᱜᱚᱴᱟᱝ ᱠᱚᱲᱟ ᱥᱟᱞᱟᱜ ᱫᱷᱟᱹᱨᱛᱤ ᱛᱮᱠᱚ ᱩᱱᱠᱩ ᱡᱩᱫᱤ ᱠᱚ ᱯᱮᱨᱮᱡᱚᱜᱼᱟ, ᱛᱚᱵᱮ ᱦᱟᱡᱟᱨ ᱜᱚᱴᱟᱝ ᱟᱞᱮ ᱞᱮᱠᱟᱱ ᱜᱤᱫᱤ, ᱯᱟᱡᱟᱲ, ᱛᱟᱹᱨᱩᱵ, ᱵᱟᱱᱟ, ᱛᱩᱭᱩ, ᱠᱟᱢᱥᱟᱣ ᱦᱤᱡᱩᱜ ᱟᱠᱚ᱾ ᱵᱩᱡᱷᱟᱹᱣ ᱠᱮᱜᱼᱟᱢ? ᱢᱚᱱᱮ ᱨᱮ ᱠᱚᱥᱴᱚ ᱟᱞᱚᱢ ᱫᱚᱦᱚᱭᱟ᱾ ᱟᱢ ᱚᱠᱟ ᱰᱟᱦᱟᱨ ᱛᱮᱢ ᱦᱮᱡ ᱞᱮᱱᱟ, ᱚᱱᱟ ᱰᱟᱦᱟᱨ ᱵᱩᱜᱤ ᱛᱮᱜᱮ ᱚᱱᱟ ᱰᱟᱦᱟᱨ ᱛᱮ ᱨᱩᱣᱟᱹᱲ ᱡᱚᱝ᱾ ᱴᱷᱤᱠ ᱜᱮᱭᱟ ᱛᱚ᱾ ᱵᱩᱡᱷᱟᱹᱣ ᱠᱮᱜᱼᱟᱢ? ᱪᱟᱞᱟᱜ ᱢᱮ, ᱢᱮᱱᱠᱷᱟᱱ ᱢᱤᱫᱴᱟᱝ ᱥᱟᱹᱜᱟᱹᱭ ᱛᱚᱞ ᱦᱚᱴᱚ ᱠᱟᱜ ᱢᱮ᱾ ᱛᱮᱦᱮᱧ ᱠᱷᱚᱱ ᱫᱚ ᱟᱞᱮ ᱫᱚ ᱡᱷᱚᱛᱚ ᱫᱟᱫᱟ ᱟᱞᱮ ᱢᱮ᱾ ᱟᱨ ᱚᱱᱟ ᱥᱟᱹᱜᱟᱹᱭ ᱨᱮᱱᱟᱜ ᱧᱩᱛᱩᱢ ᱫᱚ ᱵᱚᱭᱦᱟ ᱥᱟᱹᱜᱟᱹᱭ᱾ ᱛᱷᱤᱨᱚᱜ ᱢᱮ ᱵᱤᱴᱤ, ᱟᱫᱚ ᱪᱮᱫ ᱚᱱᱠᱟ ᱫᱚᱢ ᱨᱟᱜᱮᱜᱼᱟ? ᱟᱢ ᱠᱷᱟᱹᱛᱤᱨ ᱟᱢ ᱫᱤᱫᱤᱭ ᱯᱷᱟᱥᱟᱣ ᱮᱱᱟ ᱚᱸᱰᱮ ᱩᱱᱠᱩ ᱠᱚᱲᱟ ᱴᱷᱮᱱ᱾ ᱢᱟᱥᱮ ᱚᱠᱟ ᱞᱮᱠᱟ ᱢᱮᱱᱟᱭᱟ, ᱪᱮᱫ ᱠᱚ ᱪᱤᱠᱟᱹᱭ ᱠᱟᱱᱟ, ᱤᱧ ᱢᱟ ᱟᱹᱰᱤ ᱪᱤᱱᱛᱟᱹᱧ ᱵᱩᱡᱷᱟᱹᱣ ᱠᱮᱜᱼᱟ᱾ ᱢᱟᱲᱟᱝ ᱠᱷᱚᱱ ᱞᱤᱧ ᱢᱟᱱᱟ ᱠᱮᱫ ᱢᱮᱭᱟ, ᱱᱚᱝᱠᱟ ᱫᱚ ᱦᱟᱹᱱᱤ ᱱᱟᱹᱭ ᱠᱚᱲᱟ ᱥᱟᱞᱟᱜ ᱫᱚ ᱟᱞᱚᱢ ᱨᱚᱯᱚᱲᱟ᱾ ᱟᱢ ᱢᱟ ᱵᱩᱡᱷᱟᱹᱣ ᱜᱮ ᱵᱟᱢ ᱵᱩᱡᱷᱟᱹᱣ ᱫᱚᱭᱚ᱾ ᱮᱭᱳ, ᱱᱚᱝᱠᱟ ᱦᱩᱭᱩᱜᱼᱟ ᱢᱮᱱᱛᱮ ᱚᱠᱚᱭ ᱵᱟᱰᱟᱭ ᱞᱮᱫ ᱛᱟᱦᱮᱱ? ᱤᱧ ᱫᱚ ᱵᱟᱰᱟᱭ ᱦᱚᱸ ᱵᱟᱹᱧ ᱵᱟᱰᱟᱭ ᱞᱮᱫ ᱛᱟᱦᱮᱱ᱾ ᱢᱟᱥᱮ ᱟᱢ ᱫᱤᱫᱤᱭᱟᱜ ᱠᱟᱛᱷᱟ ᱜᱤᱧ ᱪᱤᱱᱛᱟᱹᱜ ᱠᱟᱱᱟ ᱤᱧ ᱫᱚ᱾ ᱮ ᱵᱤᱴᱤ᱾ ᱦᱳᱭ᱾ ᱮ ᱵᱤᱴᱤ, ᱦᱟᱹᱱᱤ ᱟᱢ ᱫᱟᱹᱭ ᱦᱤᱡᱩᱜ ᱠᱟᱱᱟ ᱵᱤᱴᱤ᱾ ᱪᱮᱫ ᱦᱚᱸ ᱵᱟᱠᱚ ᱪᱤᱠᱟᱹ ᱟᱠᱟᱫᱮᱭᱟ ᱩᱱᱠᱩ ᱠᱚᱲᱟ ᱫᱚ᱾ ᱟᱹᱰᱤ ᱠᱚ ᱵᱮᱥᱟ ᱪᱮᱫ ᱪᱚ, ᱢᱟᱥᱮ ᱧᱮᱞᱮ ᱢᱮᱥᱮ᱾ ᱵᱤᱴᱤ, ᱵᱤᱴᱤ, ᱱᱟᱯᱟᱭ ᱛᱮᱜᱮᱢ ᱦᱮᱡ ᱮᱱᱟ ᱛᱤᱧ ᱟᱭᱳ? ᱱᱟᱯᱟᱭ ᱛᱮᱜᱮᱧ ᱦᱮᱡ ᱟᱠᱟᱱᱟ᱾ ᱩᱱᱠᱩ ᱠᱚᱲᱟ ᱪᱮᱫ ᱦᱚᱸ ᱵᱟᱠᱚ ᱪᱤᱠᱟᱹ ᱟᱠᱟᱫ ᱢᱮᱭᱟ ᱛᱚ? ᱵᱟᱝᱟ᱾ ᱪᱮᱫ ᱠᱚ ᱞᱟᱹᱭᱟᱫ ᱢᱮᱭᱟ ᱵᱤᱴᱤ? ᱩᱱᱠᱩ ᱠᱚ ᱞᱟᱹᱭᱟᱫ ᱫᱤᱧᱟ ᱡᱮ ᱱᱮᱠᱥᱴ ᱴᱟᱭᱤᱢ ᱱᱚᱝᱠᱟ ᱡᱮᱢᱛᱤ ᱟᱞᱚ ᱵᱷᱩᱞ ᱢᱟᱭ᱾ ᱧᱮᱞ ᱢᱮ ᱵᱤᱴᱤ, ᱟᱢ ᱠᱷᱟᱹᱛᱤᱨ ᱟᱢ ᱫᱤᱫᱤ ᱛᱤᱱᱟᱹᱜ ᱠᱚᱥᱴᱚᱭ ᱥᱟᱦᱟᱣ ᱠᱮᱜᱼᱟ᱾ ᱩᱱᱠᱩ ᱠᱚᱲᱟ ᱚᱱᱮ ᱵᱩᱡᱷᱟᱹᱣ ᱟᱛᱮ ᱱᱚᱜᱼᱚᱭ ᱦᱮᱡ ᱮᱱ ᱜᱮᱭᱟ᱾ ᱵᱩᱡᱷᱟᱹᱣ ᱢᱮ ᱵᱤᱴᱤ, ᱵᱩᱡᱷᱟᱹᱣ ᱢᱮ, ᱱᱚᱝᱠᱟ ᱛᱮᱫᱚ ᱵᱟᱝ ᱜᱟᱱᱚᱜᱼᱟ ᱵᱤᱴᱤ᱾ ᱟᱨᱦᱚᱸ ᱱᱚᱣᱟ ᱢᱟᱲᱟᱝ ᱨᱮ ᱫᱩᱱᱤᱭᱟᱹ ᱠᱟᱛᱷᱟᱭ ᱞᱟᱹᱭ ᱟᱠᱟᱫ ᱢᱮᱭᱟ, ᱪᱮᱫ ᱦᱚᱸ ᱟᱢ ᱢᱟ ᱵᱟᱢ ᱟᱸᱡᱚᱢ ᱛᱟᱭᱟ ᱟᱢ ᱫᱤᱫᱤᱭᱟᱜ ᱜᱮ᱾ ᱟᱨᱦᱚᱸ ᱢᱚᱪᱟ ᱨᱩᱣᱟᱹᱲᱟᱭᱟ ᱪᱮᱛᱟᱱ ᱨᱮ᱾ ᱱᱤᱭᱟᱹ ᱯᱚᱨᱮ ᱫᱚ ᱵᱟᱭ ᱦᱩᱭᱩᱜᱼᱟ ᱚᱱᱠᱟ ᱫᱚ᱾ ᱵᱟᱭ ᱦᱩᱭᱩᱜᱼᱟ᱾ ᱞᱩᱛᱩᱨ ᱯᱮᱴᱟᱣ ᱤᱧ ᱢᱮᱛᱟᱢ ᱠᱟᱱᱟ᱾ ᱛᱟᱭᱟ ᱱᱤᱭᱟᱹ ᱯᱚᱨᱮ ᱫᱚ᱾ ᱟᱢ ᱫᱤᱫᱤ ᱫᱚ ᱟᱢ ᱵᱟᱠᱷᱨᱟ ᱵᱟᱹᱲᱤᱡ ᱫᱚ ᱵᱟᱭ ᱪᱟᱦᱟᱭᱟ, ᱵᱮᱥ ᱜᱮ ᱪᱟᱦᱟᱭᱟ, ᱵᱩᱡᱷᱟᱹᱣ ᱠᱮᱜᱼᱟᱢ? ᱠᱷᱟᱹᱞᱤ ᱥᱴᱟᱭᱤᱞ ᱵᱟᱲᱟᱜᱼᱟᱭ, ᱦᱟᱹᱱᱤ ᱱᱟᱹᱭ ᱠᱚᱲᱟ ᱥᱟᱞᱟᱜ ᱫᱮᱠᱷᱟᱣ ᱵᱟᱲᱟᱜᱼᱟ᱾ ᱪᱚᱞᱚ, ᱪᱚᱞᱚ, ᱚᱲᱟᱜ ᱪᱚᱞᱚ᱾ ᱪᱚᱞᱚ, ᱵᱟᱱᱟ ᱦᱚᱲ ᱪᱚᱞᱚ᱾ ᱦᱟᱭ ᱨᱮ, ᱦᱟᱭ ᱨᱮ᱾